ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱚᱛᱮ ᱫᱚ ᱯᱮ ᱫᱤᱱ ᱜᱟᱱ ᱦᱩᱭᱩᱜ ᱠᱟᱱᱟ ᱡᱟᱹᱯᱩᱫ ᱮᱜᱼᱟᱭ, ᱟᱹᱰᱤ ᱥᱚᱠᱛᱚ ᱫᱚ ᱵᱟᱝ ᱜᱮ, ᱤᱱᱟᱹ ᱛᱟᱲᱟᱢ ᱛᱮᱢ ᱪᱟᱞᱟᱜ ᱠᱷᱟᱱ ᱯᱩᱨᱢᱩ ᱟᱢ, ᱯᱩᱨᱟᱹ ᱞᱚᱦᱚᱫ ᱩᱛᱟᱹᱨ ᱦᱚᱸ ᱵᱟᱝ ᱜᱮ, ᱯᱩᱨᱢᱩ ᱞᱮᱠᱟ ᱧᱩᱨ ᱮᱜᱼᱟᱭ᱾ ᱛᱚ ᱨᱩᱢ ᱠᱚ ᱦᱮᱢᱟᱞ ᱦᱮᱢᱟᱞ ᱜᱮ ᱵᱩᱡᱷᱟᱹᱜ ᱠᱟᱱᱟ᱾ ᱟᱨ ᱦᱚᱞᱟ ᱢᱟᱦᱫᱮᱨ ᱡᱟᱦᱟᱸ ᱞᱩᱜᱽᱲᱤ ᱠᱚᱧ ᱥᱟᱯᱷᱟ ᱞᱮᱫ ᱛᱟᱦᱮᱱ, ᱚᱱᱟ ᱠᱚᱦᱚᱸ ᱚᱱᱠᱟ ᱛᱟᱥᱮ ᱨᱮᱜᱮ ᱢᱮᱱᱟᱜᱼᱟ, ᱵᱟᱭ ᱨᱚᱦᱚᱲᱚᱜ ᱠᱟᱱᱟ᱾ ᱚᱱᱟ ᱞᱚᱞᱚ ᱦᱚᱭ ᱢᱟ ᱵᱟᱝᱟ, ᱨᱮᱭᱟᱲ ᱦᱚᱭ ᱯᱩᱨᱟᱹ ᱫᱚ ᱵᱟᱭ ᱨᱮᱭᱟᱲ ᱠᱟᱱᱟ, ᱛᱚ ᱮᱱᱛᱮ ᱨᱮᱦᱚᱸ ᱤᱱᱟᱹ ᱦᱚᱭ ᱛᱮᱦᱚᱸ ᱦᱟᱣᱮᱫ ᱫᱚ ᱦᱟᱣᱮᱫ ᱟᱠᱟᱱ ᱜᱮᱫᱚ, ᱨᱚᱦᱚᱲ ᱵᱟᱭ ᱨᱚᱦᱚᱲ ᱩᱛᱟᱹᱨᱚᱜ ᱠᱟᱱᱟ᱾ ᱛᱚ ᱱᱚᱜᱼᱚ ᱱᱚᱝᱠᱟ ᱛᱟᱵᱚᱱ ᱱᱚᱛᱮ ᱫᱚ ᱡᱟᱹᱯᱩᱫ ᱮᱜᱼᱟᱭ ᱱᱟᱥᱮ ᱫᱷᱟᱨᱟ᱾ ᱛᱚ ᱥᱮᱛᱟᱜ ᱥᱮᱛᱟᱜ ᱛᱟᱵᱚᱱ ᱱᱚᱜᱼᱚᱭ ᱱᱤᱛᱚᱜ ᱦᱚᱸ ᱱᱟᱥᱮ ᱱᱟᱥᱮ ᱧᱩᱨᱮᱫ ᱜᱮᱭᱟᱭ᱾ ᱟᱨ ᱛᱮᱦᱮᱧ ᱫᱚ ᱡᱟᱹᱯᱩᱫ ᱡᱟᱹᱯᱩᱫ, ᱱᱟᱥᱮ ᱡᱟᱹᱯᱩᱫ, ᱯᱩᱨᱟᱹ ᱡᱟᱹᱯᱩᱫ ᱫᱚ ᱵᱟᱝ, ᱱᱟᱥᱮ ᱡᱟᱹᱯᱩᱫ ᱨᱮ ᱛᱟᱵᱚᱱ ᱱᱚᱛᱮ ᱨᱮ ᱱᱟᱦᱟᱜ ᱯᱤᱴᱷᱟᱹᱧ ᱵᱮᱱᱟᱣ ᱞᱟᱹᱜᱤᱫᱚᱜ᱾ ᱱᱚᱜᱼᱚᱭ ᱥᱩᱡᱤ ᱯᱤᱴᱷᱟᱹ᱾ ᱛᱚ ᱚᱱᱟ ᱟᱸᱫᱟᱜ ᱤᱥᱤᱱ ᱟᱠᱟᱫ ᱟᱹᱧ ᱦᱟᱸᱜ, ᱯᱟᱜᱚ ᱵᱮᱱᱟᱣ ᱟᱠᱟᱫ ᱟᱹᱧ᱾ ᱯᱟᱜᱚ ᱵᱮᱱᱟᱣ ᱠᱟᱛᱮ ᱥᱩᱡᱤ ᱦᱚᱸᱧ ᱮᱢ ᱟᱠᱟᱫ ᱟᱹᱧ᱾ ᱛᱚ ᱨᱚᱦᱚᱲ ᱦᱚᱪᱚ ᱠᱮᱫ ᱟᱹᱧ ᱥᱚᱠᱛᱚ᱾ ᱟᱫᱚ ᱱᱚᱣᱟ ᱱᱟᱦᱟᱜ ᱫᱟᱜ ᱤᱧ ᱛᱤᱨᱯᱤ ᱧᱚᱜᱟ ᱥᱮ ᱪᱮᱫ ᱞᱮᱠᱟ ᱛᱤᱧ ᱯᱤᱴᱷᱟᱹ ᱜᱟᱱᱚᱜ ᱠᱟᱱᱟ ᱪᱮ ᱵᱟᱝ ᱱᱟᱦᱟᱜ᱾ ᱛᱚ ᱱᱚᱣᱟ ᱜᱮ ᱱᱟᱦᱟᱜ ᱯᱤᱴᱷᱟᱹᱭᱟᱹᱧ᱾ ᱡᱚᱢ ᱥᱟᱱᱟ ᱠᱟᱱᱟ ᱠᱟᱹᱴᱤᱡ, ᱯᱟᱜᱚ ᱠᱚ ᱵᱮᱥ ᱵᱟᱝᱠᱷᱟᱱ ᱢᱚᱱᱮᱜᱼᱟ ᱦᱟᱱᱟ ᱱᱟᱣᱟ ᱡᱚᱢ᱾ ᱛᱚ ᱦᱚᱞᱚᱝ ᱫᱚ ᱱᱟᱦᱟᱜ ᱵᱟᱝ ᱛᱟᱵᱚᱱ, ᱥᱩᱡᱤᱧ ᱯᱤᱴᱷᱟᱹᱭ ᱞᱟᱹᱜᱤᱫᱚᱜ᱾ ᱟᱨ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱛᱚ ᱱᱤᱛᱚᱜ ᱱᱟᱦᱟᱜ ᱱᱚᱜᱼᱚᱭ ᱥᱮᱛᱟᱜ ᱱᱟᱥᱛᱟ ᱥᱩᱡᱤᱧ ᱯᱤᱴᱷᱟᱹ ᱞᱮᱜᱮ᱾ ᱟᱨ ᱦᱚᱞᱟ ᱟᱹᱭᱩᱵ ᱡᱚᱠᱷᱟᱜ ᱛᱟᱦᱮᱱ ᱠᱤᱪᱮᱱ ᱨᱮᱱᱟᱜ ᱠᱟᱹᱢᱤ ᱠᱚ ᱚᱱᱠᱟ ᱜᱮ ᱛᱟᱦᱮᱸ ᱠᱟᱱ ᱛᱟᱦᱮᱱᱚᱜ᱾ ᱛᱚ ᱱᱤᱛᱚᱝ ᱜᱮ ᱛᱟᱵᱚᱱ ᱱᱚᱜᱼᱚᱭ ᱜᱟᱥᱟᱣ ᱢᱟᱡᱟᱣ ᱥᱟᱯᱷᱟ ᱠᱮᱫ ᱛᱮ ᱥᱟᱯᱷᱟ ᱫᱷᱟᱨᱟ ᱧᱮᱞᱚᱜ ᱠᱟᱱᱟ᱾ ᱱᱚᱣᱟ ᱫᱚ ᱱᱟᱣᱟᱱᱟᱜ ᱵᱚᱱ ᱦᱟᱛᱟᱣ ᱠᱮᱜᱼᱟ, ᱢᱟᱲᱟᱝ ᱛᱟᱦᱮᱱ ᱮᱴᱟᱜ ᱞᱮᱠᱟᱱᱟᱜ ᱛᱟᱦᱮᱸ ᱠᱟᱱ ᱛᱟᱦᱮᱱᱚᱜ᱾ ᱪᱚᱠ ᱪᱚᱠ ᱧᱮᱞᱚᱜ ᱠᱟᱱᱟ᱾ ᱱᱚᱣᱟ ᱦᱮᱸᱫᱮᱭᱟᱜ ᱫᱚ ᱚᱡᱽᱨᱟ ᱜᱚᱫᱚᱜ ᱨᱮᱦᱚᱸ ᱩᱱᱟᱹᱜ ᱚᱡᱽᱨᱟ ᱵᱟᱝ ᱧᱮᱞᱚᱜᱼᱟ, ᱟᱨ ᱯᱩᱸᱰᱟᱜ ᱨᱮᱫᱚ ᱛᱟᱦᱮᱱ ᱢᱟᱲᱟᱝ ᱫᱚ ᱴᱷᱤᱠᱟᱹᱜ ᱠᱟᱱᱟ, ᱚᱱᱟ ᱥᱩᱱᱩᱢ ᱠᱚ ᱯᱟᱹᱥᱤᱨ ᱠᱚᱜ ᱠᱷᱟᱱ ᱴᱷᱤᱠᱟᱹᱜ ᱛᱟᱦᱮᱱᱚᱜ᱾ ᱛᱚ ᱱᱚᱜᱼᱚᱭ ᱛᱟᱵᱚᱱ ᱵᱮᱱᱟᱣ ᱞᱮᱜᱮ ᱵᱚᱱ ᱯᱤᱴᱷᱟᱹ᱾ ᱪᱷᱟᱸᱠᱟᱣ ᱫᱚ ᱱᱟᱦᱟᱜ ᱵᱟᱹᱧ ᱪᱷᱟᱸᱠᱟᱣᱮᱫᱼᱟ, ᱱᱚᱜᱼᱚᱭ ᱛᱟᱣᱟ ᱨᱮ ᱠᱚᱢ ᱫᱷᱟᱨᱟ ᱥᱩᱱᱩᱢ ᱨᱮ ᱱᱟᱦᱟᱜ ᱤᱧ ᱱᱚᱜᱼᱚᱭ ᱱᱚᱝᱠᱟ ᱮᱢ ᱟᱠᱟᱫ ᱟᱹᱧ᱾ ᱟᱨ ᱱᱚᱜᱼᱚᱭ ᱱᱚᱰᱮ ᱢᱤᱫᱴᱤᱡ ᱱᱚᱜᱼᱚᱭ᱾ ᱛᱚ ᱡᱚᱢ ᱥᱟᱱᱟ ᱨᱮᱱᱟᱜ ᱫᱚ ᱱᱤᱱᱟᱹᱜ ᱜᱮ᱾ ᱛᱚ ᱠᱚᱢ ᱫᱷᱟᱨᱟ ᱥᱩᱡᱤ ᱛᱟᱦᱮᱸ ᱠᱟᱱ ᱛᱟᱦᱮᱱᱚᱜ, ᱛᱚ ᱚᱱᱟ ᱨᱮᱱᱟᱜ ᱜᱮ ᱱᱟᱦᱟᱜ ᱱᱚᱜᱼᱚᱭ ᱠᱚᱢ ᱫᱷᱟᱨᱟ ᱛᱟᱵᱚᱱ ᱵᱮᱱᱟᱣᱮᱫ ᱟᱹᱧ᱾ ᱟᱨ ᱪᱷᱟᱸᱠᱟᱣ ᱟᱹᱧ ᱢᱮᱱᱛᱮ ᱛᱟᱦᱮᱱ, ᱛᱚ ᱠᱚᱢ ᱦᱚᱸ ᱠᱚᱢ ᱫᱷᱟᱨᱟ ᱜᱮᱭᱟ᱾ ᱟᱨ ᱱᱚᱝᱠᱟ ᱱᱟᱦᱟᱜ ᱤᱧ ᱵᱤᱰᱟᱹᱣᱮᱫᱼᱟ, ᱛᱚ ᱱᱚᱝᱠᱟ ᱠᱟᱛᱮ ᱪᱮᱫ ᱞᱮᱠᱟ ᱥᱤᱵᱤᱞᱟ᱾ ᱛᱚ ᱥᱩᱱᱩᱢ ᱨᱮ ᱪᱷᱟᱸᱠᱟᱣ ᱢᱟᱵᱚᱱ ᱡᱚᱢ ᱵᱟᱲᱟ ᱟᱠᱟᱫ ᱜᱮᱭᱟ, ᱤᱭᱩᱴᱩᱵᱽ ᱠᱚᱨᱮᱢ ᱧᱮᱞ ᱠᱚᱣᱟ ᱠᱚᱢ ᱫᱷᱟᱨᱟ ᱥᱩᱱᱩᱢ ᱨᱮ ᱛᱟᱣᱟ ᱨᱮ ᱱᱚᱝᱠᱟ ᱠᱚ ᱯᱤᱴᱷᱟᱹᱭᱟ ᱠᱚ᱾ ᱛᱚ ᱚᱱᱟᱜᱮ ᱩᱱᱠᱩ ᱧᱮᱞ ᱛᱮᱜᱮ ᱤᱧ ᱦᱚᱸᱧ ᱵᱤᱰᱟᱹᱣ ᱮᱫᱟ, ᱦᱟᱯᱮ ᱥᱮ ᱠᱚᱢ ᱫᱷᱟᱨᱟ ᱥᱩᱱᱩᱢ ᱨᱮ ᱪᱮᱫ ᱞᱮᱠᱟ ᱵᱩᱡᱷᱟᱹᱜᱼᱟ᱾ ᱛᱚ ᱛᱟᱵᱚᱱ ᱱᱚᱜᱼᱚᱭ ᱱᱟᱦᱟᱜ ᱤᱥᱤᱱ ᱞᱮᱱ ᱜᱮ ᱟᱨ ᱞᱚᱞᱚ ᱞᱚᱞᱚ ᱡᱚᱢ ᱦᱩᱭᱩᱜᱼᱟ᱾ ᱤᱱᱟᱹ ᱯᱚᱨᱮ ᱤᱥᱤᱱ ᱵᱟᱲᱟ ᱠᱚ ᱱᱟᱦᱟᱜ ᱪᱮᱫ ᱠᱚ ᱤᱥᱤᱱᱮᱜᱼᱟ ᱵᱚᱱ᱾ ᱠᱚᱸᱰᱷᱟ ᱟᱲᱟᱜ᱾ ᱛᱚ ᱛᱮᱦᱮᱧ ᱫᱚ ᱱᱟᱦᱟᱜ ᱱᱚᱣᱟ ᱜᱤᱧ ᱩᱛᱩᱭ ᱞᱟᱹᱜᱤᱫ ᱱᱚᱜ᱾ ᱱᱚᱜᱼᱚᱭ ᱜᱚᱥᱚ ᱪᱟᱵᱟᱭᱮᱱᱟ ᱯᱷᱨᱤᱡᱽ ᱨᱮ ᱫᱚᱦᱚ ᱫᱚᱦᱚ ᱛᱮ᱾ ᱟᱨ ᱪᱤᱠᱟᱹᱭᱟᱢ, ᱚᱲᱟᱜ ᱠᱷᱚᱱᱟᱜ ᱟᱹᱜᱩ ᱦᱩᱭ ᱟᱠᱟᱱᱟ, ᱛᱚ ᱜᱤᱰᱤ ᱦᱚᱸ ᱵᱟᱝ ᱥᱟᱱᱟ ᱠᱟᱱᱟ᱾ ᱱᱚᱣᱟ ᱠᱷᱟᱨᱟᱯ ᱢᱟ ᱵᱟᱭ ᱠᱷᱟᱨᱟᱯ ᱟᱠᱟᱱᱟ, ᱠᱷᱟᱹᱞᱤ ᱜᱚᱥᱚ ᱛᱮᱫ ᱜᱚᱥᱚ ᱟᱠᱟᱱᱟ᱾ ᱛᱚ ᱠᱚᱸᱰᱷᱟ ᱟᱲᱟᱜ, ᱵᱷᱩᱸᱰᱤ ᱟᱨ ᱠᱩᱸᱫᱽᱨᱤ ᱠᱟᱹᱴᱤᱡ ᱠᱚᱢ ᱫᱷᱟᱨᱟ ᱥᱟᱨᱮᱡ ᱟᱠᱟᱱᱟ, ᱛᱚ ᱚᱱᱟ ᱜᱮ ᱱᱟᱦᱟᱜ ᱩᱛᱩᱭᱟᱵᱚᱱ ᱢᱮᱥᱟ ᱢᱤᱥᱤ᱾ ᱟᱨ ᱧᱮᱞ ᱜᱮ ᱵᱟᱠᱷᱟᱱ ᱢᱩᱱᱜᱟᱹ ᱟᱲᱟᱜ ᱠᱚᱵᱚᱱ ᱦᱚᱫ ᱧᱚᱜᱟᱜᱼᱟ ᱱᱟᱦᱟᱜ᱾ ᱥᱩᱡᱽᱱᱤ ᱟᱲᱟᱜ, ᱢᱩᱱᱜᱟᱹ ᱟᱲᱟᱜ ᱢᱟ ᱱᱚᱛᱮ ᱵᱟᱭ ᱧᱟᱢᱚᱜᱼᱟ, ᱥᱩᱡᱽᱱᱤ ᱟᱲᱟᱜ᱾ ᱚᱲᱟᱜ ᱠᱷᱚᱱᱟᱜ ᱟᱹᱰᱤ ᱜᱟᱱ ᱟᱲᱟᱜ ᱵᱚᱱ ᱟᱹᱜᱩ ᱞᱮᱫ ᱛᱟᱦᱮᱱᱚᱜ, ᱠᱚᱸᱰᱷᱟ ᱟᱲᱟᱜ ᱠᱚ, ᱥᱟᱹᱨᱩ ᱟᱲᱟᱜ, ᱠᱟᱹᱣᱨᱟᱹ ᱟᱲᱟᱜ, ᱟᱨᱦᱚᱸ ᱯᱩᱨᱟᱹᱭ ᱟᱲᱟᱜ ᱠᱚ᱾ ᱛᱚ ᱦᱚᱞᱟ ᱢᱟᱦᱫᱮᱨ ᱫᱚ ᱛᱟᱦᱮᱱ ᱥᱮᱛᱟᱜ ᱡᱚᱦᱚᱜ ᱫᱚ ᱫᱤᱱ ᱜᱮ ᱟᱲᱟᱜ ᱵᱚᱱ ᱩᱛᱩᱭᱮᱫ ᱛᱟᱦᱮᱱᱚᱜ, ᱟᱲᱟᱜ ᱟᱨ ᱵᱟᱥᱠᱮ ᱫᱟᱠᱟ᱾ ᱛᱚ ᱚᱱᱟ ᱠᱷᱟᱹᱛᱤᱨ ᱱᱟᱦᱟᱜ ᱥᱮᱛᱟᱜ ᱨᱮᱜᱮ ᱫᱟᱠᱟ ᱠᱚᱫᱚᱧ ᱤᱥᱤᱱ ᱠᱟᱜ ᱠᱟᱱ ᱛᱟᱦᱮᱱᱚᱜ᱾ ᱟᱲᱟᱜ ᱥᱟᱞᱟᱜ ᱠᱟᱹᱴᱤᱡ ᱵᱟᱥᱠᱮ ᱫᱟᱠᱟ ᱥᱟᱞᱟᱜ ᱟᱲᱟᱜ, ᱵᱟᱝᱟ, ᱟᱲᱟᱜ ᱮᱢ ᱩᱛᱩᱭ ᱠᱷᱟᱱ ᱵᱟᱥᱠᱮ ᱫᱟᱠᱟ ᱠᱚ ᱥᱟᱞᱟᱜ ᱵᱮᱥ ᱵᱩᱡᱷᱟᱹᱜᱼᱟ, ᱟᱨ ᱟᱹᱬᱤᱡ ᱫᱟᱠᱟ ᱥᱟᱞᱟᱜ ᱦᱚᱸ ᱵᱮᱥ ᱜᱮ ᱵᱩᱡᱷᱟᱹᱜ ᱫᱚ᱾ ᱛᱚ ᱚᱱᱟ ᱠᱟᱹᱴᱤᱡ ᱥᱤᱵᱤᱞ ᱵᱷᱤᱱᱟᱹ ᱵᱩᱡᱷᱟᱹᱜᱼᱟ, ᱥᱤᱵᱤᱞ ᱡᱚᱢ ᱨᱚᱦᱚᱲ ᱫᱟᱠᱟ ᱥᱟᱞᱟᱜ᱾ ᱛᱚ ᱢᱟᱹᱰᱤ ᱫᱟᱠᱟ ᱥᱟᱞᱟᱜ ᱡᱟᱦᱟᱸ ᱞᱮᱠᱟ ᱟᱲᱟᱜ ᱡᱚᱢ ᱥᱤᱵᱤᱞ ᱵᱩᱡᱷᱟᱹᱜᱼᱟ, ᱛᱚ ᱟᱹᱬᱤᱡ ᱫᱟᱠᱟ ᱥᱟᱞᱟᱜ ᱠᱟᱹᱴᱤᱡ ᱵᱷᱮᱜᱟᱨ ᱫᱷᱟᱨᱟ ᱵᱩᱡᱷᱟᱹᱜᱼᱟ, ᱩᱱᱟᱹᱜ ᱴᱮᱥᱴ ᱵᱟᱝᱟ᱾ ᱛᱚ ᱚᱱᱟ ᱠᱷᱟᱹᱛᱤᱨ ᱦᱟᱸᱜ ᱥᱮᱛᱟᱜ ᱨᱮᱜᱮ ᱛᱟᱵᱚᱱ ᱫᱟᱠᱟ ᱠᱚᱦᱚᱸᱧ ᱤᱥᱤᱱ ᱠᱟᱜ ᱠᱟᱱᱟ, ᱤᱱᱟᱹ ᱫᱚ ᱨᱟᱲᱮᱡᱚᱜᱼᱟ ᱡᱚᱢ ᱛᱮ᱾ ᱟᱨ ᱱᱚᱰᱮ ᱢᱟ ᱦᱚᱞᱟ ᱟᱹᱭᱩᱵ ᱡᱚᱦᱚᱜᱟᱜ ᱫᱟᱠᱟ ᱠᱚᱦᱚᱸ ᱛᱮᱦᱮᱧ ᱛᱮ ᱚᱠᱟ ᱡᱚᱦᱚᱜ ᱴᱷᱤᱠ ᱛᱟᱦᱮᱱ ᱠᱟᱱᱟ, ᱚᱠᱟ ᱡᱚᱦᱚᱜ ᱵᱟᱝᱟ, ᱚᱱᱟ ᱠᱷᱟᱹᱛᱤᱨ ᱥᱮᱛᱟᱜ ᱟᱬᱜᱟᱛ ᱨᱮᱜᱮ ᱫᱟᱠᱟ ᱢᱟᱲᱟᱝ ᱤᱧ ᱤᱥᱤᱱ ᱠᱟᱜ ᱠᱟᱱᱟ, ᱤᱱᱟᱹ ᱯᱚᱨᱮ ᱩᱛᱩ ᱠᱚ᱾ ᱛᱚ ᱱᱚᱣᱟ ᱜᱮ ᱱᱟᱦᱟᱜ ᱛᱟᱵᱚᱱ ᱩᱛᱩᱭᱟᱹᱧ ᱟᱨ ᱪᱮᱫ ᱠᱚ ᱵᱷᱟᱡᱟ ᱵᱟᱲᱟ ᱧᱚᱜᱮᱜᱼᱟ ᱱᱟᱦᱟᱜ᱾ ᱡᱟᱹᱯᱩᱫ ᱮᱫ ᱨᱮᱦᱚᱸᱭ ᱩᱫᱽᱜᱟᱹᱨ ᱠᱟᱱ ᱜᱮᱭᱟ᱾ ᱥᱟᱹᱨᱤᱜᱮ, ᱟᱹᱛᱩ ᱫᱤᱥᱚᱢ ᱨᱮᱱᱟᱜ ᱟᱲᱟᱜ ᱥᱟᱠᱟᱢᱮᱢ ᱩᱭᱦᱟᱹᱨ ᱞᱮᱠᱷᱟᱱ ᱵᱟᱡᱟᱨ ᱨᱮᱱᱟᱜ ᱡᱤᱞ ᱦᱟᱹᱠᱩ ᱠᱚᱦᱚᱸ ᱯᱷᱤᱠᱟ ᱜᱚᱫᱚᱜᱼᱟ᱾ ᱛᱚ ᱱᱚᱜᱼᱚᱭ ᱜᱚᱥᱚ ᱪᱟᱵᱟᱭᱮᱱ ᱨᱮᱦᱚᱸ ᱱᱚᱣᱟ ᱟᱲᱟᱜ ᱩᱛᱩᱭᱮᱫ ᱜᱤᱭᱟᱹᱧ ᱦᱟᱸᱜ ᱛᱟᱵᱚᱱ, ᱜᱤᱰᱤ ᱵᱟᱝ ᱥᱟᱱᱟ ᱠᱟᱱᱛᱮ᱾ ᱛᱚ ᱤᱥᱤᱱ ᱵᱟᱲᱟ ᱞᱮᱜᱮ ᱛᱟᱵᱚᱱ, ᱟᱨ ᱪᱮᱫ ᱤᱧ ᱞᱟᱹᱭ ᱟᱵᱚᱱᱟ᱾ ᱤᱥᱤᱱ ᱮᱱᱟ᱾ ᱯᱷᱟᱥᱴ ᱴᱟᱭᱤᱢ ᱦᱟᱸᱜ ᱛᱟᱵᱚᱱ ᱱᱚᱝᱠᱟ ᱯᱤᱴᱷᱟᱹ ᱦᱩᱭᱩᱜ ᱠᱟᱱᱟ᱾ ᱱᱚᱣᱟ ᱢᱟ ᱢᱟᱲᱟᱝ ᱦᱚᱸ ᱱᱚᱝᱠᱟ ᱜᱮ ᱛᱟᱦᱮᱱ ᱧᱮᱞᱚᱜ ᱠᱟᱱᱟ, ᱱᱤᱛᱚᱝ ᱦᱚᱸ ᱤᱥᱤᱱ ᱠᱟᱛᱮ ᱦᱚᱸ ᱚᱱᱠᱟ ᱜᱮ ᱱᱚᱜᱼᱚᱭ ᱦᱮᱸᱫᱮ ᱧᱚᱜ ᱮᱱᱟ, ᱨᱚᱝᱜᱚᱭᱮᱱᱟ ᱠᱚᱢ ᱫᱷᱟᱨᱟ ᱥᱩᱱᱩᱢ ᱨᱮᱫᱚ᱾ ᱛᱚ ᱱᱚᱣᱟ ᱢᱟ ᱢᱟᱲᱟᱝ ᱨᱮᱜᱮ ᱤᱥᱤᱱ ᱴᱷᱤᱠ ᱟᱠᱟᱱᱟ, ᱟᱸᱫᱟᱜ ᱛᱮ ᱤᱥᱤᱱ ᱴᱷᱤᱠ ᱟᱠᱟᱱᱟ, ᱦᱟᱞᱠᱟ ᱫᱷᱟᱨᱟ ᱥᱩᱱᱩᱢ ᱨᱮ ᱠᱟᱹᱴᱤᱡ ᱯᱷᱨᱟᱭ ᱧᱚᱜ ᱠᱮᱫ ᱠᱷᱟᱱᱮᱢ, ᱤᱱᱟᱹᱜ ᱠᱷᱟᱱ ᱜᱮ ᱵᱮᱥ ᱵᱩᱡᱷᱟᱹᱜᱼᱟ᱾ ᱟᱹᱰᱤ ᱪᱮᱦᱨᱟ ᱞᱟᱹᱵᱤᱫ ᱜᱮᱭᱟ᱾ ᱱᱚᱜᱼᱚᱭ᱾ ᱱᱚᱣᱟ ᱵᱚᱨᱟ ᱨᱮᱫᱚ ᱠᱟᱭᱨᱟ ᱢᱮᱱᱟᱜᱼᱟ, ᱚᱲᱟᱜ ᱠᱷᱚᱱᱟᱜ ᱵᱚᱱ ᱟᱹᱜᱩ ᱛᱟᱨᱟ ᱞᱮᱫ ᱛᱟᱦᱮᱸᱫ᱾ ᱱᱚᱜᱼᱚᱭ ᱟᱹᱣᱨᱤ ᱵᱤᱞᱤᱜᱼᱟ, ᱛᱤᱥ ᱮᱱᱟᱝ ᱵᱤᱞᱤᱜᱼᱟ᱾ ᱱᱚᱣᱟ ᱵᱚᱨᱟ ᱨᱮᱜᱮ ᱢᱮᱱᱟᱜᱼᱟ, ᱵᱟᱹᱧ ᱚᱰᱚᱠ ᱟᱠᱟᱫᱼᱟ᱾ ᱟᱨ ᱛᱟᱨᱟ ᱢᱟᱲᱟᱝ ᱫᱷᱟᱣ ᱢᱤᱫ ᱫᱷᱟᱣ ᱵᱚᱱ ᱟᱹᱜᱩ ᱛᱟᱨᱟ ᱞᱮᱫ ᱛᱟᱦᱮᱱᱚᱜ, ᱥᱮᱸᱫᱽᱨᱟ ᱨᱮᱵᱚᱱ ᱪᱟᱞᱟᱣ ᱞᱮᱱ ᱡᱚᱦᱚᱜ, ᱛᱚ ᱚᱱᱟ ᱫᱚ ᱞᱚᱜᱚᱱ ᱜᱮ ᱵᱤᱞᱤᱭᱮᱱᱟ᱾ ᱚᱱᱟ ᱫᱚ ᱛᱟᱦᱮᱱᱚᱜ ᱫᱟᱨᱮ ᱨᱮᱜᱮ ᱵᱤᱞᱤ ᱮᱦᱚᱵ ᱞᱮᱱ ᱛᱟᱦᱮᱱᱚᱜ, ᱟᱨ ᱱᱤᱭᱟᱹ ᱫᱷᱟᱣ ᱫᱚ ᱯᱟᱞᱮᱱ ᱵᱮᱥᱛᱮ ᱵᱟᱝ ᱯᱟᱠᱟᱣ ᱴᱷᱤᱠ ᱟᱠᱟᱱᱟ᱾ ᱱᱚᱜᱼᱚᱭ ᱢᱤᱫ ᱦᱟᱴ ᱜᱟᱱ ᱦᱩᱭᱩᱜ ᱠᱟᱱᱟ ᱱᱟᱦᱟᱜ, ᱟᱹᱣᱨᱤ ᱵᱤᱞᱤᱜᱼᱟ᱾ ᱛᱚ ᱛᱤᱥ ᱮᱱᱟᱝ ᱵᱤᱞᱤᱜ ᱠᱟᱱᱟ ᱱᱚᱣᱟ, ᱵᱟᱠᱷᱟᱱ ᱡᱩᱫᱤ ᱵᱟᱭ ᱵᱤᱞᱤ ᱟᱠᱟᱱ ᱠᱷᱟᱱ ᱩᱱᱟᱹᱜ ᱜᱟᱱ ᱠᱟᱭᱨᱟ ᱵᱮᱠᱟᱨᱚᱜᱼᱟ᱾ ᱵᱤᱞᱤᱜ ᱜᱮᱭᱟ ᱱᱟᱦᱟᱜ ᱯᱟᱞᱮᱱ ᱵᱤᱞᱤ ᱫᱚ, ᱜᱚᱥᱚ ᱵᱤᱞᱤ᱾ ᱛᱚ ᱢᱟᱲᱟᱝ ᱫᱷᱟᱣ ᱫᱚ ᱟᱹᱰᱤ ᱪᱮᱦᱨᱟ ᱵᱤᱞᱤ ᱞᱮᱱ ᱛᱟᱦᱮᱱᱟ᱾ ᱟᱫᱚ ᱚᱱᱟ ᱠᱟᱛᱮ ᱱᱟᱜ ᱪᱮᱫ ᱠᱚᱛᱮ ᱵᱤᱞᱤᱜᱼᱟ ᱚᱱᱟ ᱢᱟ ᱛᱟᱵᱚᱱ ᱵᱟᱹᱧ ᱵᱟᱲᱟᱭᱟ᱾ ᱛᱚ ᱵᱚᱨᱟ ᱨᱮᱜᱮ ᱱᱚᱝᱠᱟ ᱥᱟᱵᱟ ᱠᱟᱜ ᱠᱟᱱᱟ, ᱛᱚᱞ ᱜᱩᱞ ᱜᱩᱞᱟᱹ ᱠᱟᱜ ᱟᱢ ᱛᱚ ᱠᱷᱟᱨᱟᱯᱚᱜᱼᱟ᱾ ᱛᱤᱥ ᱮᱱᱟᱝ ᱵᱤᱞᱤᱜ ᱠᱟᱱᱟ ᱱᱟᱦᱟᱜ᱾ ᱜᱩᱫᱟᱹᱜ ᱠᱟᱱᱟ᱾ ᱱᱚᱰᱮ ᱜᱮ ᱛᱟᱦᱮᱱᱚᱜ᱾ ᱛᱚ ᱱᱤᱛᱚᱝ ᱵᱟᱦᱨᱮ ᱥᱮᱱ ᱥᱮᱱ ᱧᱚᱜᱚᱜᱼᱟ ᱵᱚᱱ ᱫᱟᱬᱟᱱ᱾ ᱫᱟᱜ ᱮ ᱛᱷᱤᱨᱮᱜᱼᱟ ᱪᱮ ᱵᱟᱝᱟ? ᱟᱹᱭᱩᱵ ᱥᱚᱢᱚᱭ ᱱᱤᱛᱚᱝ ᱫᱟᱬᱟ ᱵᱟᱲᱟ ᱵᱚᱱ ᱚᱰᱚᱠ ᱟᱠᱟᱱᱟ ᱱᱚᱛᱮ ᱵᱟᱦᱨᱮ ᱥᱮᱱ᱾ ᱦᱚᱨ ᱠᱚᱫᱚ ᱚᱫᱟ ᱜᱮᱭᱟ, ᱟᱹᱰᱤ ᱪᱮᱦᱨᱟ ᱦᱚᱭᱮᱜᱼᱟᱭ ᱦᱤᱸᱥᱤᱫ ᱦᱤᱸᱥᱤᱫ ᱨᱮᱭᱟᱲ ᱜᱮ᱾ ᱛᱚ ᱟᱨ ᱱᱚᱜᱼᱚᱭ ᱵᱟᱹᱛᱤ ᱢᱟᱨᱥᱟᱞ ᱨᱮ ᱪᱮᱦᱨᱟ ᱵᱩᱡᱷᱟᱹᱜ ᱠᱟᱱᱟ ᱛᱮ ᱵᱟᱹᱛᱤ ᱢᱟᱨᱥᱟᱞ ᱟᱨ ᱨᱮᱭᱟᱲ ᱨᱮᱭᱟᱲ ᱦᱚᱭ, ᱛᱚ ᱟᱹᱰᱤ ᱪᱮᱦᱨᱟ ᱫᱟᱬᱟ ᱵᱟᱲᱟ ᱞᱟᱹᱜᱤᱫ ᱫᱚ ᱨᱮᱭᱟᱲ ᱧᱚᱜ ᱟᱠᱟᱭ᱾ ᱟᱹᱭᱩᱵ ᱥᱚᱢᱚᱭ ᱱᱚᱜᱼᱚ ᱱᱚᱝᱠᱟ ᱧᱮᱞᱚᱜ ᱠᱟᱱᱟ, ᱱᱚᱛᱮ ᱦᱟᱹᱨᱭᱟᱹᱲ ᱜᱮ, ᱱᱚᱝᱠᱟᱛᱮ ᱵᱟᱹᱛᱤ ᱢᱟᱨᱥᱟᱞ᱾ ᱛᱚ ᱟᱹᱰᱤ ᱫᱤᱱ ᱯᱚᱨᱮ ᱛᱟᱵᱚᱱ ᱱᱤᱛᱚᱝ ᱡᱚᱦᱚᱜ ᱵᱞᱚᱜ ᱵᱮᱱᱟᱣ ᱦᱩᱭᱩᱜ ᱠᱟᱱᱟ᱾ ᱫᱟᱬᱟ ᱵᱟᱲᱟ ᱢᱟ ᱫᱤᱱ ᱜᱮᱵᱚᱱ ᱦᱤᱡᱩᱜ ᱠᱟᱱᱟ, ᱛᱚ ᱵᱞᱚᱜ ᱱᱟᱦᱟᱜ ᱛᱟᱵᱚᱱ ᱟᱹᱭᱩᱵ ᱥᱚᱢᱚᱭ ᱟᱹᱰᱤ ᱫᱤᱱ ᱯᱚᱨᱮ ᱵᱮᱱᱟᱣ ᱦᱩᱭᱩᱜ ᱠᱟᱱᱟ᱾ ᱛᱚ ᱱᱚᱜᱼᱚ ᱱᱚᱝᱠᱟ ᱠᱤᱪᱷᱩ ᱧᱮᱞᱚᱜ ᱠᱟᱱᱟ᱾ ᱱᱚᱜᱼᱚᱭ ᱰᱮᱞᱤ ᱵᱞᱚᱜ ᱞᱟᱹᱭ ᱞᱮᱠᱷᱟᱱ ᱱᱮᱜᱼᱮ ᱱᱤᱝᱠᱟᱹ ᱛᱮᱜᱮ ᱫᱤᱱ ᱠᱚᱫᱚ ᱵᱤᱛᱟᱹᱜ ᱠᱟᱱᱟ᱾ ᱛᱚ ᱱᱚᱜᱼᱚᱭ ᱟᱹᱭᱩᱵ ᱥᱚᱢᱚᱭ ᱱᱚᱛᱮ ᱵᱟᱨᱦᱮ ᱥᱮᱱ ᱫᱟᱬᱟ ᱵᱟᱲᱟ ᱚᱰᱚᱠ ᱧᱚᱜᱚᱜ ᱟᱢ, ᱟᱨᱦᱚᱸᱢ ᱥᱮᱱ ᱨᱩᱣᱟᱹᱲ ᱞᱮᱱᱠᱷᱟᱱ ᱤᱥᱤᱱ ᱵᱟᱲᱟᱭᱟᱢ, ᱛᱚ ᱱᱤᱝᱠᱟᱹ ᱛᱮᱜᱮ ᱫᱤᱱ ᱠᱚᱫᱚ ᱵᱤᱛᱟᱹᱜ ᱠᱟᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱟᱹᱭᱩᱵ ᱟᱹᱭᱩᱵ ᱢᱩᱪᱟᱹᱫ ᱠᱟᱜ ᱠᱟᱱᱟ ᱵᱚᱱ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱢᱟᱲᱟᱝ ᱥᱮᱱ ᱵᱚᱱ ᱪᱟᱞᱟᱜᱼᱟ, ᱱᱚᱛᱮ ᱯᱟᱹᱪᱷᱞᱟᱹ ᱥᱮᱫ ᱨᱮ ᱛᱟᱦᱮᱸᱭᱮᱱᱟ ᱢᱮᱱ ᱜᱮᱴ᱾ ᱛᱚ ᱟᱵᱚ ᱢᱟᱲᱟᱝ ᱥᱮᱱ ᱵᱚᱱ ᱪᱟᱞᱟᱜᱼᱟ, ᱚᱱᱛᱮ ᱠᱟᱹᱴᱤᱡ ᱧᱩᱛ ᱠᱟᱱᱟ ᱥᱮ, ᱚᱱᱟ ᱠᱷᱟᱹᱛᱤᱨ ᱛᱟᱵᱚᱱ ᱦᱟᱱᱛᱮ ᱛᱟᱦᱮᱱᱤᱧ ᱨᱩᱣᱟᱹᱲ ᱠᱟᱱᱟ᱾ ᱨᱩᱣᱟᱹᱲ ᱫᱚ ᱵᱟᱝᱟ, ᱚᱱᱛᱮᱧ ᱪᱟᱞᱟᱜ ᱠᱟᱱ ᱛᱟᱦᱮᱱᱚᱜ᱾ ᱛᱚ ᱪᱟᱞᱟᱜ ᱟᱵᱚᱱ ᱟᱨ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾